ᱡᱚᱦᱟᱨ ᱜᱮ ᱥᱟᱱᱟᱢ ᱠᱚ, ᱟᱨ ᱢᱤᱫᱴᱟᱝ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚᱱ ᱦᱩᱭᱩᱜ ᱠᱟᱱᱟ, ᱛᱟᱹᱨᱤᱠᱷ ᱠᱚᱫᱚ ᱱᱟᱦᱟᱜ ᱤᱧ ᱦᱤᱲᱤᱧ ᱟᱠᱟᱫᱼᱟ᱾ ᱛᱮᱦᱮᱧ ᱫᱚ ᱛᱟᱵᱚᱱ ᱥᱳᱢᱵᱟᱨ ᱠᱟᱱᱟ᱾ ᱟᱨ ᱥᱳᱢᱵᱟᱨ ᱱᱤᱭᱟᱹ ᱵᱟᱨᱥᱤᱧ ᱛᱟᱵᱚᱱ ᱵᱷᱤᱲᱟᱹᱣ ᱵᱮᱱᱟᱣ ᱱᱟᱦᱟᱜ ᱛᱟᱵᱚᱱ ᱵᱟᱹᱧ ᱥᱚᱢᱚᱭᱚᱜ ᱠᱟᱱᱟ᱾ ᱟᱨ ᱱᱤᱭᱟᱹ ᱵᱟᱨᱥᱤᱧ ᱯᱩᱨᱟᱹ ᱵᱤᱡᱤ ᱨᱮ ᱱᱟᱦᱟᱜ ᱢᱮᱱᱟᱜ ᱟᱠᱟᱫ ᱵᱚᱱᱟ᱾ ᱟᱨ ᱛᱮᱦᱮᱧ ᱢᱟ ᱱᱚᱜᱼᱚ ᱱᱚᱝᱠᱟ ᱛᱟᱵᱚᱱ ᱟᱹᱭᱩᱵ ᱦᱩᱭ ᱜᱚᱫ ᱟᱠᱟᱱᱟ᱾ ᱟᱨ ᱱᱚᱜᱼᱚ ᱱᱚᱝᱠᱟ ᱯᱩᱨᱟᱹ ᱠᱩᱸᱭᱰᱤ ᱱᱟᱦᱟᱜ ᱵᱚ ᱛᱟᱥᱮ ᱡᱟᱣᱨᱟ ᱟᱠᱟᱜᱼᱟ᱾ ᱱᱮᱜᱼᱮ ᱱᱤᱱᱟᱹᱜ ᱠᱚᱢ ᱫᱷᱟᱨᱟ ᱜᱮ ᱱᱚᱜᱼᱚᱭ ᱛᱟᱵᱚᱱ᱾ ᱟᱨ ᱱᱚᱣᱟ ᱫᱚ ᱱᱟᱦᱟᱜ ᱛᱟᱵᱚᱱ ᱠᱩᱸᱭᱰᱤ ᱠᱟᱱᱟ᱾ ᱟᱨ ᱥᱩᱱᱩᱢ ᱱᱟᱦᱟᱜ ᱵᱚ ᱞᱮᱱ ᱞᱮᱠᱷᱟᱱ ᱱᱟᱦᱟᱜ ᱛᱟᱵᱚᱱ ᱤᱧ ᱦᱟᱹᱴᱤᱧ ᱟᱵᱚᱱᱟ᱾ ᱚᱠᱟ ᱫᱤᱥᱚᱢ ᱠᱚ ᱠᱩᱸᱭᱰᱤ ᱥᱩᱱᱩᱢ ᱯᱮ ᱫᱚᱨᱠᱟᱨᱚᱜ ᱠᱷᱟᱱ ᱛᱟᱵᱚᱱ᱾ ᱟᱨ ᱵᱟᱹᱨᱩ ᱢᱟ ᱱᱟᱦᱟᱜ ᱟᱹᱣᱨᱤᱭᱟᱜᱼᱟ ᱛᱟᱵᱚᱱ, ᱵᱟᱹᱨᱩ ᱱᱟᱦᱟᱜ ᱛᱟᱵᱚᱱ ᱤᱧ ᱫᱮᱠᱷᱟᱣ ᱟᱵᱚᱱᱟ᱾ ᱟᱨ ᱟᱵᱚ ᱢᱟ ᱱᱚᱜᱼᱚ ᱱᱚᱝᱠᱟ ᱯᱩᱨᱟᱹ ᱟᱵᱚ ᱫᱤᱥᱚᱢ ᱴᱳᱴᱟᱞ ᱜᱮ ᱵᱟᱭ ᱫᱟᱜᱮᱜᱼᱟ᱾ ᱟᱨ ᱱᱚᱜᱼᱚ ᱱᱚᱝᱠᱟ ᱛᱟᱥᱮ ᱦᱩᱭ ᱧᱚᱜ ᱠᱟᱱᱟ, ᱱᱚᱜᱼᱚ ᱱᱚᱝᱠᱟ᱾ ᱱᱚᱛᱮ ᱨᱮ ᱯᱩᱱ ᱡᱟᱭᱜᱟ ᱨᱮ ᱱᱟᱦᱟᱜ ᱛᱟᱵᱚᱱ᱾ ᱱᱚᱜᱼᱚᱭ ᱦᱟᱱᱟ ᱫᱚ ᱛᱮᱦᱮᱧᱟᱜ, ᱚᱱᱟ ᱫᱚ ᱨᱚᱦᱚᱲ ᱤᱫᱤ ᱜᱚᱫ ᱮᱱᱟ᱾ ᱱᱚᱜᱼᱚ ᱱᱟ, ᱦᱟᱱᱟ ᱫᱚ ᱦᱚᱞᱟᱱᱟᱜ ᱠᱟᱱᱟ᱾ ᱢᱟ ᱛᱚᱵᱮ, ᱱᱚᱣᱟ ᱥᱚᱝᱠᱷᱚ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱯᱩᱨᱟᱹ ᱛᱟᱵᱚᱱ ᱦᱟᱸᱜ ᱟᱹᱭᱩᱵ ᱜᱚᱫ ᱮᱱᱟ, 6:30 ᱜᱟᱱ ᱦᱟᱸᱜ ᱦᱩᱭ ᱟᱠᱟᱱᱟ᱾ ᱟᱨ ᱢᱤᱫᱴᱟᱝ ᱠᱟᱛᱷᱟ ᱛᱟᱵᱚᱱ, ᱛᱮᱦᱮᱧ ᱢᱤᱫᱴᱟᱝ ᱞᱮᱴᱠᱟ ᱛᱟᱵᱚᱱᱮ ᱟᱛᱟᱨ ᱟᱠᱟᱱᱟ ᱱᱟᱦᱟᱜ, ᱢᱟᱱᱮ ᱞᱚᱞᱚ ᱫᱟᱜ ᱪᱮ ᱪᱮᱫ ᱛᱮ ᱛᱟᱵᱚᱱ ᱟᱛᱟᱨ ᱟᱠᱟᱱᱟ᱾ ᱟᱹᱰᱤ ᱫᱩᱠ ᱜᱮᱞᱤᱧ ᱵᱩᱡᱷᱟᱹᱣ ᱠᱮᱫᱼᱟ ᱛᱟᱵᱚᱱ ᱧᱮᱞ ᱠᱮᱫᱮ ᱠᱷᱟᱱ᱾ ᱟᱨ ᱯᱩᱨᱟᱹ ᱩᱱᱤ ᱨᱟᱜ ᱤᱫᱤᱭᱮᱜᱼᱟᱭ ᱦᱤᱱᱟᱹ, ᱢᱤᱱᱤᱢᱟᱢ ᱯᱟᱨᱞᱮ ᱛᱚ ᱵᱚᱨᱥᱮ ᱜᱟᱱᱮ ᱦᱩᱭᱩᱜᱼᱟ ᱛᱟᱵᱚᱱ᱾ ᱯᱩᱨᱟᱹ ᱢᱚᱴᱚᱨ ᱥᱟᱭᱠᱮᱞ ᱛᱮᱠᱤᱱ ᱤᱫᱤᱭᱮ ᱠᱟᱱᱟ, ᱯᱩᱨᱟᱹ ᱪᱚᱴᱟᱜ ᱟᱠᱟᱱᱟ ᱛᱟᱭ ᱫᱮᱭᱟ ᱫᱚ ᱯᱩᱨᱟᱹ ᱞᱚᱞᱚ ᱫᱟᱜ ᱛᱮᱜᱮ᱾ ᱟᱨ ᱥᱟᱱᱟᱢ ᱠᱚᱜᱮ ᱛᱟᱵᱚᱱ ᱱᱚᱣᱟ ᱵᱷᱤᱰᱤᱭᱳ ᱨᱤᱧ ᱞᱟᱹᱭ ᱟᱵᱚᱱ ᱠᱟᱱᱟ ᱡᱮ ᱠᱟᱹᱴᱤᱡ ᱞᱮᱴᱠᱟ ᱴᱳᱴᱟᱞ ᱟᱞᱚᱯᱮ ᱚᱵᱚᱦᱮᱲᱟ ᱠᱚᱣᱟ᱾ ᱯᱩᱨᱟᱹ ᱧᱮᱞᱛᱮ ᱟᱹᱞᱤᱧ ᱯᱩᱨᱟᱹ ᱫᱟᱭᱟ ᱜᱮᱞᱤᱧ ᱵᱩᱡᱷᱟᱹᱣ ᱠᱮᱜᱼᱟ᱾ ᱟᱨ ᱚᱱᱟ ᱠᱷᱟᱹᱛᱤᱨ ᱛᱮ ᱟᱵᱚᱭᱤᱡ ᱠᱤᱢᱵᱟ ᱡᱟᱦᱟᱸᱭᱤᱡ ᱜᱮ, ᱢᱟᱱᱮ ᱠᱟᱹᱴᱤᱡ ᱞᱮᱴᱠᱟ ᱫᱚ ᱯᱩᱨᱟᱹ ᱫᱟᱠᱟ ᱠᱚ ᱡᱚᱛᱚ ᱠᱚᱜᱮ, ᱦᱤᱞᱤ ᱠᱚ ᱠᱤᱢᱵᱟ ᱦᱟᱛᱚᱢ ᱠᱚ, ᱫᱟᱹᱭ ᱠᱚ, ᱡᱚᱛᱚ ᱠᱚᱜᱮ ᱛᱟᱵᱚᱱ ᱤᱧ ᱱᱮᱦᱚᱨᱚᱜ ᱯᱮᱭᱟ, ᱠᱟᱹᱴᱤᱡ ᱞᱮᱴᱠᱟ ᱴᱳᱴᱟᱞ ᱟᱞᱚᱯᱮ ᱦᱮᱲᱟ ᱠᱚ ᱛᱟᱵᱚᱱ᱾ ᱟᱨ ᱯᱩᱨᱟᱹ ᱩᱱᱤ ᱨᱟᱜᱮᱜᱼᱟᱭ, ᱯᱩᱨᱟᱹ ᱫᱟᱭᱟ ᱜᱮ ᱛᱟᱵᱚᱱᱤᱧ ᱵᱩᱡᱷᱟᱹᱣ ᱠᱮᱜᱼᱟ᱾ ᱢᱟᱱᱮ ᱤᱫᱤᱭᱮ ᱠᱟᱱᱟ ᱠᱤᱱ ᱢᱮᱰᱤᱠᱮᱞ᱾ ᱟᱨ ᱩᱱᱤ ᱫᱚ ᱱᱟᱦᱟᱜ ᱛᱟᱵᱚᱱ ᱦᱩᱭᱩᱜ ᱠᱟᱱᱟ, ᱟᱨ ᱩᱱᱤ ᱞᱮᱴᱠᱟ ᱫᱚ ᱱᱟᱦᱟᱜ ᱛᱟᱵᱚᱱ ᱦᱩᱭᱩᱜ ᱠᱟᱱᱟ ᱱᱚᱣᱟ ᱪᱤᱨᱜᱩᱬᱮ ᱥᱤᱫᱤᱡ ᱱᱟᱦᱟᱜ ᱛᱟᱵᱚᱱ, ᱚᱱᱟ ᱵᱟᱹᱛᱤᱭᱟᱹ ᱪᱤᱨᱜᱩᱬᱮ ᱱᱟᱦᱟᱜ ᱛᱟᱵᱚᱱ, ᱠᱟᱲᱤᱭᱟᱯᱟᱹᱱᱤ ᱥᱤᱫᱤᱡ᱾ ᱟᱨ ᱯᱩᱨᱟᱹ ᱛᱟᱵᱚᱱᱮ ᱨᱟᱜᱮᱜᱼᱟ, ᱯᱩᱨᱟᱹ ᱫᱟᱭᱟ ᱜᱮ᱾ ᱢᱮᱱᱠᱷᱟᱱ ᱟᱨ ᱱᱚᱣᱟ ᱵᱷᱤᱰᱤᱭᱳ ᱢᱟᱫᱽᱫᱷᱚᱢ ᱛᱮᱜᱮ ᱛᱟᱵᱚᱱ ᱡᱚᱛᱚ ᱦᱚᱲ ᱛᱟᱵᱚᱱ ᱞᱟᱹᱭ ᱟᱵᱚᱱ ᱠᱟᱱᱟ ᱡᱮ ᱴᱳᱴᱟᱞ ᱠᱟᱹᱴᱤᱡ ᱞᱮᱴᱠᱟ ᱟᱞᱚᱯᱮ ᱦᱚᱵᱚ ᱦᱮᱲᱟ ᱠᱚ ᱛᱟᱵᱚᱱ᱾ ᱟᱨ ᱚᱱᱠᱟ ᱯᱩᱨᱟᱹ ᱫᱮᱭᱟ ᱫᱚ ᱱᱟᱦᱟᱜ ᱛᱟᱵᱚᱱ ᱯᱩᱨᱟᱹ ᱱᱚᱣᱟ ᱦᱚᱴᱚᱜ ᱠᱷᱚᱡᱟᱜ ᱞᱟᱛᱟᱨ ᱫᱷᱟᱨᱟ ᱥᱮᱫ ᱠᱷᱚᱡᱟᱜ ᱱᱚᱣᱟ ᱫᱟᱹᱵᱤ ᱠᱷᱚᱱ ᱛᱮ ᱯᱩᱨᱟᱹ ᱞᱟᱛᱟᱨ ᱰᱩᱦᱤ ᱫᱷᱟᱹᱨᱤᱡ ᱫᱚ ᱱᱟᱦᱟᱜ ᱛᱟᱵᱚᱱ ᱯᱩᱨᱟᱹᱭ ᱟᱛᱟᱨ ᱟᱠᱟᱱᱟ ᱛᱟᱵᱚᱱ᱾ ᱟᱨ ᱢᱤᱱᱤᱢᱟᱢ ᱩᱱᱤ ᱯᱟᱞᱮ ᱱᱟᱦᱟᱜ ᱵᱚᱨᱥᱮ ᱜᱟᱱᱤᱡ ᱠᱟᱱ ᱜᱮᱭᱟ, ᱯᱩᱨᱟᱹ ᱫᱟᱭᱟ ᱜᱮ ᱛᱟᱵᱚᱱᱮ ᱨᱟᱜᱮᱜᱼᱟ᱾ ᱯᱩᱨᱟᱹ ᱧᱮᱞ ᱛᱮᱜᱮ ᱤᱧ ᱯᱩᱨᱟᱹ ᱟᱹᱰᱤ ᱡᱳᱨ ᱫᱟᱭᱟᱧ ᱵᱩᱡᱷᱟᱹᱣ ᱠᱮᱜᱼᱟ ᱛᱟᱵᱚᱱ᱾ ᱟᱨ ᱥᱟᱱᱟᱢ ᱠᱚᱜᱮ ᱛᱟᱵᱚᱱᱤᱧ ᱞᱟᱹᱭ ᱟᱵᱚᱱ ᱠᱟᱱᱟ ᱡᱮ ᱠᱟᱹᱴᱤᱡ ᱞᱮᱴᱠᱟ ᱫᱚ ᱴᱳᱴᱟᱞ ᱟᱞᱚᱯᱮ ᱚᱵᱚᱦᱮᱲᱟ ᱠᱚ ᱛᱟᱵᱚᱱ ᱡᱚᱛᱚ ᱦᱚᱲ ᱜᱮ᱾ ᱟᱨ ᱚᱱᱮ ᱚᱱᱠᱟᱱᱟᱜ ᱛᱟᱵᱚᱱᱤᱧ ᱞᱟᱹᱭ ᱟᱵᱚᱱ ᱠᱟᱱᱟ᱾ ᱟᱨ ᱪᱮᱫ ᱤᱧ ᱢᱮᱱᱟ, ᱟᱹᱰᱤ ᱫᱩᱠ ᱨᱮᱱᱟᱜ ᱠᱟᱛᱷᱟ ᱛᱟᱵᱚᱱ᱾ ᱚᱱᱠᱟ ᱵᱚᱱ ᱧᱮᱞ ᱠᱚ ᱠᱷᱟᱱ ᱢᱟ ᱯᱩᱨᱟᱹ ᱫᱩᱠ ᱜᱮ ᱵᱩᱡᱷᱟᱹᱜᱼᱟ᱾ ᱟᱨ ᱱᱤᱛᱚᱜ ᱱᱟᱦᱟᱜ ᱛᱟᱵᱚᱱ ᱯᱩᱨᱟᱹ ᱵᱚ ᱦᱮᱡ ᱨᱩᱣᱟᱹᱲ ᱟᱠᱟᱱᱟ ᱠᱟᱹᱢᱤ ᱠᱷᱚᱡᱟᱱ ᱫᱚ᱾ ᱱᱚᱜᱼᱚ ᱱᱚᱝᱠᱟ ᱠᱩᱸᱫᱽᱨᱤ ᱡᱷᱟᱴᱟ ᱨᱮᱵᱚ ᱡᱷᱟᱢᱯᱟ ᱟᱠᱟᱱᱟ ᱱᱚᱜᱼᱚ ᱱᱚᱛᱮ ᱨᱮ᱾ ᱟᱨ ᱱᱚᱣᱟ ᱛᱟᱵᱚᱱ ᱫᱤᱱ ᱜᱮ ᱦᱤᱞᱟᱹᱣᱮᱫᱼᱟ, ᱯᱩᱨᱟᱹ ᱦᱚᱭ ᱜᱮ ᱦᱚᱭᱮᱜᱼᱟ᱾ ᱟᱞᱮ ᱥᱮᱫ ᱫᱚ ᱫᱟᱜ ᱢᱟ ᱵᱟᱭ ᱫᱟᱜᱮᱜᱼᱟ᱾ ᱟᱨ ᱱᱚᱜᱼᱚ ᱱᱚᱛᱮ ᱨᱮ ᱛᱟᱵᱚᱱ ᱟᱲᱟᱜ ᱠᱟᱹᱴᱤᱡ ᱤᱧ ᱫᱮᱠᱷᱟᱣ ᱧᱚᱜ ᱟᱵᱚᱱᱟ᱾ ᱱᱚᱰᱮ ᱠᱚᱨᱢᱚ ᱟᱲᱟᱜ, ᱠᱚᱨᱢᱚ ᱟᱲᱟᱜ ᱠᱚ ᱟᱨ ᱠᱩᱸᱫᱽᱨᱤ ᱠᱚ ᱱᱚᱜᱼᱚ ᱱᱚᱛᱮ ᱨᱮ, ᱱᱚᱣᱟ ᱵᱷᱩᱸᱰᱤ᱾ ᱟᱨ ᱱᱚᱜᱼᱚ ᱱᱚᱣᱟ ᱛᱟᱵᱚᱱ ᱪᱮᱫ ᱠᱟᱱᱟ ᱞᱟᱹᱭ ᱯᱮ ᱛᱚ? ᱱᱚᱣᱟ ᱦᱩᱲᱩ ᱠᱟᱱᱟ ᱥᱮ? ᱦᱩᱲᱩ ᱫᱚ ᱛᱟᱵᱚᱱ ᱵᱟᱝ ᱠᱟᱱᱟ, ᱱᱚᱣᱟ ᱫᱚ ᱪᱟ ᱫᱟᱨᱮ᱾ ᱪᱟ ᱫᱟᱨᱮ ᱫᱚ ᱵᱟᱝᱟ, ᱪᱟ ᱨᱮᱠᱚ ᱢᱮᱥᱟᱭᱟ ᱛᱟᱵᱚᱱ ᱱᱚᱜᱼᱚ ᱱᱚᱣᱟ ᱫᱚ, ᱱᱚᱣᱟ ᱥᱟᱠᱟᱢ ᱛᱮᱫ ᱦᱩᱲᱩ ᱞᱮᱠᱟᱱᱟᱜ ᱜᱮ᱾ ᱪᱮᱫ ᱠᱟᱱᱟ ᱱᱟᱦᱟᱜ ᱤᱧ ᱦᱚᱸ ᱵᱟᱹᱧ ᱵᱟᱲᱟᱭᱟ᱾ ᱛᱟᱦᱞᱮ ᱱᱚᱣᱟ ᱫᱚ ᱪᱟ ᱨᱮᱠᱚ ᱢᱮᱥᱟᱭᱟ, ᱪᱟ ᱡᱮᱛᱮ ᱵᱚ ᱵᱮᱱᱟᱣᱟ᱾ ᱟᱨ ᱱᱚᱣᱟ ᱫᱚ ᱯᱩᱨᱟᱹ ᱟᱹᱰᱤ ᱱᱟᱯᱟᱭ ᱛᱟᱵᱚᱱ ᱥᱚᱣᱟ ᱱᱚᱣᱟ, ᱯᱩᱨᱟᱹ ᱡᱷᱟᱠᱟᱥ᱾ ᱢᱟ ᱛᱚᱵᱮ ᱱᱚᱣᱟ ᱪᱮᱱᱮᱞ ᱨᱮ ᱡᱚᱛᱚ ᱜᱮ ᱛᱟᱵᱚᱱ ᱡᱚᱯᱲᱟᱣ ᱛᱟᱦᱮᱱ ᱯᱮ᱾ ᱟᱨ ᱱᱤᱭᱟᱹ ᱵᱟᱨᱥᱤᱧ ᱱᱟᱦᱟᱜ ᱛᱟᱵᱚᱱ ᱯᱩᱨᱟᱹ ᱵᱤᱡᱤ ᱨᱮ ᱱᱟᱦᱟᱜ ᱢᱮᱱᱟᱜ ᱟᱠᱟᱫ ᱵᱚᱱᱟ᱾ ᱟᱨ ᱢᱟ ᱛᱚᱵᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱢᱟ ᱯᱩᱨᱟᱹ ᱛᱟᱵᱚᱱ ᱟᱹᱭᱩᱵ ᱩᱛᱟᱹᱨ ᱮᱱᱟ, ᱟᱨ ᱱᱚᱜᱼᱚᱭ ᱵᱟᱹᱛᱤ ᱠᱚᱵᱚ ᱡᱩᱞ ᱜᱚᱫ ᱠᱟᱜᱼᱟ ᱱᱚᱛᱮ ᱨᱮ᱾ ᱢᱟ ᱛᱚᱵᱮ ᱥᱟᱱᱟᱢ ᱠᱚᱜᱮ ᱱᱚᱣᱟ ᱥᱚᱝᱠᱷᱚ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ ᱨᱮ ᱡᱚᱯᱲᱟᱣ ᱛᱟᱵᱚᱱ ᱛᱟᱦᱮᱱ ᱯᱮ, ᱟᱨ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵᱽ ᱛᱟᱵᱚᱱ ᱟᱞᱚᱯᱮ ᱦᱤᱲᱤᱧᱟ᱾ ᱢᱟ ᱛᱚᱵᱮ ᱥᱟᱱᱟᱢ ᱠᱚᱜᱮ ᱢᱩᱪᱟᱹᱫ ᱨᱮ ᱡᱚᱦᱟᱨ ᱜᱮ᱾